ᱟᱨ ᱛᱮᱦᱮᱧ ᱫᱚ ᱦᱮᱡ ᱦᱩᱭ ᱠᱟᱱᱟ ᱱᱚᱣᱟ ᱨᱚᱵᱤᱱᱫᱨᱚ ᱥᱚᱫᱚᱱ᱾ ᱟᱨ ᱱᱤᱛᱚᱜ ᱫᱚ ᱱᱟᱜ ᱠᱷᱟᱱ ᱟᱹᱭᱩᱵ ᱜᱚᱫ ᱟᱠᱟᱱᱟ, 7 ᱚᱱᱠᱟ ᱵᱟᱡᱟᱜ ᱠᱟᱱᱟ᱾ ᱟᱨ ᱛᱮᱦᱮᱧ ᱱᱟᱜ ᱠᱷᱟᱱ ᱟᱹᱰᱤ ᱡᱟᱭᱜᱟ ᱠᱷᱚᱱᱟᱜ ᱠᱚ ᱥᱮᱴᱮᱨ ᱟᱠᱟᱱ ᱛᱟᱵᱚᱱᱟ ᱚᱱᱚᱞᱤᱭᱟᱹ ᱜᱚᱢᱠᱮ ᱠᱚ᱾ ᱟᱨ ᱨᱚᱵᱤᱱᱫᱨᱚ ᱥᱚᱫᱚᱱ ᱨᱮᱫᱚ ᱡᱟᱦᱟᱸ ᱠᱳᱞᱠᱟᱛᱟ ᱨᱮ ᱱᱚᱣᱟ ᱫᱚ ᱦᱩᱭᱩᱜ ᱠᱟᱱᱟ ᱱᱟᱜ ᱟᱵᱚ ᱮᱥᱣᱟ ᱠᱚᱣᱟᱜ ᱢᱟᱱᱮ ᱮᱱᱩᱣᱟᱞ ᱠᱚᱱᱯᱷᱟᱨᱮᱱᱥ ᱦᱩᱭᱩᱜ ᱠᱟᱱᱟ, ᱥᱮᱨᱢᱟ ᱯᱩᱨᱟᱹᱣ ᱡᱟᱦᱟᱸ᱾ ᱱᱤᱭᱟᱹ ᱫᱷᱟᱣ ᱫᱚ ᱠᱳᱞᱠᱟᱛᱟ ᱨᱚᱵᱤᱱᱫᱨᱚ ᱥᱚᱫᱚᱱ ᱨᱮ ᱚᱸᱰᱮ ᱴᱷᱟᱲᱚ ᱜᱚᱴᱟ ᱦᱩᱭ ᱠᱟᱱᱟ᱾ ᱟᱨ ᱱᱚᱰᱮ ᱟᱭᱢᱟ ᱡᱟᱭᱜᱟ ᱠᱷᱚᱱᱟᱜ ᱠᱚ ᱦᱮᱡ ᱞᱮᱱᱟ ᱜᱚᱢᱠᱮ ᱠᱚ, ᱚᱱᱚᱞᱤᱭᱟᱹ ᱠᱚ᱾ ᱟᱨ ᱱᱤᱛᱚᱜ ᱫᱚ ᱱᱟᱜ ᱴᱤ ᱵᱨᱮᱠ ᱦᱩᱭ ᱟᱠᱟᱱ ᱛᱮ ᱱᱚᱛᱮ ᱠᱟᱹᱴᱤᱡ ᱟᱞᱮ ᱞᱮ ᱩᱰᱩᱠ ᱠᱟᱱᱟ ᱵᱟᱨᱦᱮ ᱥᱮᱫ᱾ ᱟᱨ ᱱᱚᱰᱮ ᱧᱟᱯᱟᱢ ᱦᱩᱭ ᱠᱟᱱᱟ ᱱᱟᱜ ᱠᱷᱟᱱ ᱥᱚᱨᱚᱜᱽ ᱵᱟᱹᱵᱩ ᱥᱟᱞᱟᱜ᱾ ᱟᱨ ᱩᱱᱤ ᱠᱟᱹᱴᱤᱡ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱡᱚᱦᱟᱨ ᱜᱮ ᱵᱟᱹᱵᱩ᱾ ᱦᱮᱸ, ᱡᱚᱦᱟᱨ ᱜᱮ ᱫᱤᱫᱤ᱾ ᱟᱨ ᱛᱤᱨᱮᱢ ᱦᱮᱡ ᱟᱠᱟᱱᱟ ᱱᱚᱰᱮ? ᱱᱚᱰᱮ ᱛᱮᱦᱮᱧ ᱫᱚ ᱯᱨᱳᱜᱨᱟᱢ ᱮᱛᱚᱦᱚᱵ ᱫᱚ 11ᱴᱟ ᱠᱷᱚᱱᱟᱜ ᱜᱮ ᱮᱦᱚᱵ ᱟᱠᱟᱱᱟ, ᱡᱟᱦᱟᱸ ᱫᱚ ᱛᱮᱦᱮᱧ ᱞᱮᱠᱟᱱ ᱫᱤᱱ ᱨᱮᱜᱮ ᱛᱮᱦᱮᱧᱟᱜ ᱱᱚᱣᱟ ᱟᱥᱣᱟ ᱨᱮᱱᱟᱜ ᱠᱷᱟᱱᱤᱡᱽ ᱢᱟᱦᱟ ᱠᱟᱱᱟ᱾ ᱚᱱᱟ ᱥᱟᱶᱛᱮ ᱤᱱᱴᱟᱨᱱᱮᱥᱱᱟᱞ ᱥᱟᱱᱛᱟᱞᱤ ᱞᱤᱴᱟᱨᱟᱨᱤ ᱯᱷᱮᱥᱴᱤᱵᱷᱮᱞ, ᱡᱟᱦᱟᱸ ᱫᱚ ᱠᱳᱞᱠᱟᱛᱟ ᱨᱮᱱᱟᱜ ᱮᱠᱫᱚᱢ ᱠᱳᱞᱠᱟᱛᱟ ᱱᱟᱜᱟᱨ ᱪᱮᱛᱟᱱ ᱨᱮᱜᱮ ᱨᱚᱵᱤᱱᱫᱨᱚ ᱥᱚᱫᱚᱱ ᱱᱚᱣᱟ ᱚᱰᱤᱴᱳᱨᱤᱭᱟᱢ ᱦᱚᱞ ᱨᱮ ᱦᱩᱭᱩᱜ ᱠᱟᱱᱟ᱾ ᱟᱨ ᱤᱧ ᱦᱚᱧ ᱥᱮᱴᱮᱨ ᱟᱠᱟᱱᱟ ᱚᱱᱠᱟ 1 ᱵᱟᱡᱟᱜ ᱚᱠᱛᱮ᱾ ᱟᱪᱪᱷᱟ, ᱟᱨ ᱱᱩᱭ ᱫᱚ ᱱᱟᱜ ᱯᱮ ᱴᱷᱤᱠᱟᱹᱭ ᱜᱮᱭᱟ, ᱢᱟᱱᱮ ᱥᱟᱱᱛᱟᱲ ᱯᱟᱹᱴᱷᱩᱣᱟᱹ ᱜᱟᱶᱛᱟ ᱨᱤᱱᱤᱡ ᱚᱠᱚᱭ ᱠᱟᱱᱟᱭ ᱞᱟᱹᱭᱟ ᱟᱡ ᱜᱮ᱾ ᱦᱮᱸ, ᱤᱧᱟᱹᱜ ᱧᱩᱛᱩᱢ ᱫᱚ ᱥᱚᱨᱚᱜᱽ ᱦᱮᱢᱵᱨᱚᱢ᱾ ᱟᱨ ᱚᱲᱟᱜ ᱛᱤᱧ ᱫᱚ ᱱᱟᱦᱟᱜ ᱥᱤᱞᱫᱟᱹ ᱡᱟᱯᱟᱜ ᱜᱟᱞᱯᱚᱲᱟᱥᱤ ᱟᱛᱳ ᱨᱮ, ᱟᱨ ᱱᱤᱛ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮ ᱢᱤᱫᱴᱟᱝ ᱠᱟᱹᱢᱤᱭᱟᱹ ᱞᱮᱠᱟ ᱛᱮᱜᱮ ᱢᱤᱱᱟᱹᱧᱟ ᱦᱟᱸᱜ᱾ ᱚᱱᱟ ᱥᱟᱶᱛᱮ ᱯᱟᱹᱴᱷᱩᱣᱟᱹ ᱦᱚᱸ ᱠᱟᱱ ᱜᱤᱭᱟᱹᱧ, ᱥᱴᱩᱰᱮᱱᱴ ᱠᱟᱹᱱᱟᱹᱧ᱾ ᱟᱪᱪᱷᱟ, ᱛᱚ ᱱᱚᱰᱮ ᱦᱮᱡ ᱠᱟᱛᱮ ᱪᱮᱫ ᱞᱮᱠᱟᱢ ᱵᱩᱡᱽ ᱠᱮᱫᱟ? ᱱᱩᱠᱩ ᱚᱱᱚᱞᱤᱭᱟᱹ ᱠᱚ ᱡᱟᱦᱟᱸ ᱛᱤᱱᱟᱹᱜ ᱠᱚᱠᱚ ᱥᱮᱴᱮᱨ ᱞᱮᱱᱟ, ᱪᱮᱫ ᱞᱮᱠᱟ ᱱᱚᱣᱟ ᱯᱨᱳᱜᱨᱟᱢ ᱦᱩᱭᱱᱟ ᱟᱨᱠᱤ? ᱦᱮᱸ᱾ ᱚᱱᱟ ᱤᱫᱤ ᱠᱟᱛᱮ ᱠᱟᱹᱴᱤᱡ ᱞᱟᱹᱭ ᱛᱟᱵᱚᱱ ᱢᱮ᱾ ᱦᱮᱸ, ᱱᱚᱰᱮ ᱦᱮᱡ ᱠᱟᱛᱮ ᱫᱚ ᱟᱹᱰᱤ ᱢᱚᱡᱽ, ᱪᱮᱫᱟᱜ ᱥᱮ ᱟᱵᱚ ᱡᱟᱦᱟᱸ ᱡᱟᱱᱟᱢ ᱟᱲᱟᱝ ᱛᱮᱵᱚᱱ ᱨᱚᱲ ᱠᱟᱱᱟ ᱥᱟᱱᱛᱟᱲᱤ ᱛᱮ, ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱱᱚᱰᱮ ᱦᱮᱞᱢᱮᱞ ᱦᱩᱭᱩᱜ ᱠᱟᱱᱟ᱾ ᱛᱚ ᱡᱟᱦᱟᱸᱭ ᱱᱤᱡᱮᱨᱟᱜ ᱡᱟᱱᱟᱢ ᱯᱟᱹᱨᱥᱤ ᱫᱩᱞᱟᱹᱲᱟᱜᱼᱟᱭ, ᱩᱱᱤ ᱫᱚ ᱥᱟᱶᱦᱮᱫ ᱦᱚᱸᱭ ᱫᱩᱞᱟᱹᱲᱟᱜ ᱜᱮᱭᱟ᱾ ᱟᱨ ᱥᱟᱶᱦᱮᱫ ᱨᱮ ᱫᱩᱞᱟᱹᱲ ᱥᱟᱨᱥᱟᱣ ᱞᱮᱱᱠᱷᱟᱱ ᱜᱮ, ᱡᱚᱠᱷᱚᱱ ᱜᱮ ᱥᱟᱶᱦᱮᱫ ᱦᱮᱞᱢᱮᱞ ᱠᱚ ᱠᱷᱚᱵᱚᱨ ᱧᱟᱢᱚᱜᱼᱟ, ᱚᱸᱰᱮ ᱪᱟᱞᱟᱜ ᱞᱟᱹᱜᱤᱫ ᱢᱚᱱᱮ ᱨᱟᱜᱟᱭ᱾ ᱟᱨ ᱱᱚᱰᱮ ᱦᱤᱡᱩᱜ ᱫᱚ ᱱᱚᱣᱟ ᱠᱟᱨᱚᱱ ᱛᱮ ᱦᱤᱡᱩᱜ ᱨᱟᱹᱥᱠᱟᱹᱧ ᱵᱩᱡᱷᱟᱹᱣᱟ, ᱟᱯᱮ ᱠᱚᱦᱚᱸ ᱱᱚᱣᱟ ᱠᱳᱞᱠᱟᱛᱟ ᱵᱟᱡᱟᱨ ᱥᱩᱨ ᱨᱮ ᱢᱮᱱᱟᱜ ᱟᱠᱟᱫ ᱯᱮᱭᱟ᱾ ᱦᱮᱸ, ᱡᱮ ᱤᱧ ᱦᱚᱸ ᱵᱷᱚᱨᱥᱟᱧ ᱵᱩᱡᱷᱟᱹᱣᱟ, ᱵᱟᱝᱟ ᱫᱤᱫᱤ ᱛᱟᱠᱚ ᱱᱚᱰᱮ ᱢᱮᱱᱟᱜ ᱟᱠᱟᱫ ᱠᱚᱣᱟ, ᱡᱟᱦᱟᱸ ᱞᱮᱠᱟ ᱨᱮᱜᱮ ᱧᱩᱛ ᱧᱤᱫᱟᱹ ᱤᱧ ᱢᱤᱫᱴᱟᱝ ᱥᱟᱦᱚᱥ ᱧᱟᱢᱚᱜᱼᱟ᱾ ᱦᱮᱸ, ᱮᱠᱫᱚᱢ, ᱟᱨ ᱚᱱᱟ ᱫᱚ ᱮᱠᱟᱞ ᱥᱟᱹᱨᱤ ᱠᱟᱛᱷᱟ᱾ ᱦᱮᱡ ᱥᱟᱶᱛᱮ ᱟᱯᱮ ᱠᱚ ᱥᱟᱶ ᱧᱟᱯᱟᱢ ᱥᱟᱶᱛᱮ ᱡᱟᱦᱟᱸ ᱛᱤᱱᱟᱹᱜ ᱧᱮᱞ ᱧᱩᱢ ᱩᱨᱩᱢ ᱚᱱᱚᱞᱤᱭᱟᱹ ᱠᱚ, ᱚᱱᱚᱬᱦᱤᱭᱟᱹ ᱠᱚ ᱡᱟᱦᱟᱸᱭ ᱠᱚᱧ ᱩᱨᱩᱢ ᱠᱚᱣᱟ, ᱦᱮᱡ ᱛᱚᱨᱟ ᱩᱱᱠᱩᱣᱟᱜ ᱥᱤᱵᱤᱞ ᱨᱚᱲ ᱛᱮ ᱟᱛᱟᱝ ᱫᱟᱨᱟᱢ ᱟᱹᱰᱤ ᱨᱟᱹᱥᱠᱟᱹ, ᱟᱹᱰᱤ ᱢᱚᱡᱽ ᱤᱧ ᱵᱩᱡᱷᱟᱹᱣ ᱠᱟᱜᱼᱟ᱾ ᱥᱟᱨᱦᱟᱣ ᱜᱮ᱾ ᱟᱨ ᱱᱚᱜᱼᱚᱭ ᱱᱩᱱᱟᱹᱜ ᱫᱤᱱ ᱯᱚᱨᱮ, ᱢᱟᱱᱮ, ᱞᱟᱹᱭ ᱞᱮᱠᱷᱟᱱ ᱫᱚ ᱱᱚᱣᱟ ᱜᱮ ᱱᱟᱜ ᱠᱷᱟᱱ ᱯᱳᱭᱞᱳ ᱦᱩᱭᱩᱜ ᱠᱟᱱᱟ ᱱᱚᱣᱟ ᱮᱱᱛᱮ ᱱᱚᱣᱟ ᱢᱟᱨᱟᱝ ᱵᱟᱡᱟᱨ ᱨᱮ ᱟᱨᱠᱤ, ᱢᱟᱨᱟᱝ ᱱᱟᱜᱟᱨ ᱨᱮ᱾ ᱛᱚ ᱚᱱᱟ ᱫᱚ ᱪᱮᱫ ᱞᱮᱠᱟᱢ ᱵᱩᱡᱽ ᱮᱫᱟ ᱡᱮ ᱱᱚᱜᱼᱚᱭ ᱠᱳᱞᱠᱟᱛᱟ ᱨᱮ ᱦᱩᱭᱩᱜ ᱠᱟᱱᱟ ᱥᱮ ᱮᱴᱟᱜ ᱨᱮ ᱟᱨ ᱦᱩᱭ ᱞᱮᱱᱠᱷᱟᱱ ᱪᱮᱫ ᱞᱮᱠᱟ ᱦᱩᱭ ᱠᱚᱜᱼᱟ, ᱱᱟᱯᱟᱭ ᱠᱚᱜᱼᱟ? ᱟᱵᱚ ᱵᱚᱱ ᱵᱟᱲᱟᱭᱟ ᱳᱭᱮᱥᱴ ᱵᱮᱝᱜᱚᱞ ᱨᱮᱱᱟᱜ ᱨᱟᱡᱽᱫᱷᱟᱱᱤ ᱠᱳᱞᱠᱟᱛᱟ᱾ ᱛᱚ ᱠᱳᱞᱠᱟᱛᱟ ᱪᱮᱛᱟᱱ ᱨᱮ ᱱᱚᱜᱼᱚᱭ ᱯᱟᱹᱭᱞᱟᱹ ᱵᱟᱨ ᱱᱩᱱᱟᱹᱜ ᱢᱟᱨᱟᱝ ᱢᱤᱫᱴᱟᱝ ᱤᱱᱴᱟᱨᱱᱮᱥᱱᱟᱞ ᱠᱚᱱᱯᱷᱟᱨᱮᱱᱥ ᱦᱩᱭᱩᱜ ᱠᱟᱱᱟ᱾ ᱱᱚᱣᱟ ᱫᱚ ᱮᱠᱟᱞ ᱜᱮ ᱞᱟᱹᱠᱛᱤᱭᱟ, ᱛᱟᱭᱚᱢ ᱫᱟᱨᱟᱢ ᱫᱤᱱ ᱨᱮ ᱟᱵᱚ ᱟᱨᱦᱚᱸ ᱵᱚᱱ ᱠᱚᱨᱟᱣᱟ᱾ ᱪᱮᱫᱟᱜ ᱥᱮ ᱟᱵᱚ ᱵᱚᱱ ᱧᱮᱞ ᱠᱟᱫᱟ ᱳᱭᱮᱥᱴ ᱵᱮᱝᱜᱚᱞ ᱨᱮᱫᱚ ᱠᱳᱞᱠᱟᱛᱟ ᱪᱮᱛᱟᱱ ᱨᱮᱫᱚ ᱚᱱᱠᱟ ᱥᱮᱬᱟ ᱧᱚᱜᱟᱜ ᱫᱚ ᱵᱟᱝ ᱦᱩᱭ ᱟᱠᱟᱱᱟ, ᱦᱩᱭ ᱟᱠᱟᱱᱟ ᱠᱟᱹᱴᱤᱡ ᱠᱟᱹᱴᱤᱡ ᱟᱜ ᱢᱤᱫᱴᱟᱝ ᱥᱮᱢᱤᱱᱟᱨ ᱞᱮᱠᱟ ᱦᱩᱭ ᱟᱠᱟᱱᱟ, ᱵᱟᱫ ᱵᱟᱹᱠᱤ ᱠᱚᱫᱚ ᱮᱴᱟᱜ ᱡᱟᱦᱟᱸ ᱡᱮᱞᱟ ᱠᱚ ᱢᱮᱱᱟᱜᱼᱟ ᱚᱱᱟ ᱡᱮᱞᱟ ᱪᱮᱛᱟᱱ ᱨᱮ ᱦᱩᱭ ᱟᱠᱟᱱᱟ᱾ ᱛᱚ ᱱᱚᱣᱟ ᱡᱟᱦᱟᱸ ᱥᱟᱯᱲᱟᱣ ᱩᱫᱽᱫᱳᱜᱽ All India Santali Writers Association ᱡᱟᱦᱟᱸ ᱩᱫᱽᱫᱳᱜᱽ ᱠᱚ ᱦᱟᱛᱟᱣ ᱠᱟᱫᱟ ᱠᱳᱞᱠᱟᱛᱟ ᱱᱟᱜᱟᱨ ᱨᱮᱱᱟᱜ ᱱᱩᱱᱟᱹᱜ ᱢᱟᱨᱟᱝ ᱢᱤᱫᱴᱟᱝ ᱚᱰᱤᱴᱳᱨᱤᱭᱟᱢ ᱨᱮ ᱦᱩᱭᱩᱜ ᱠᱟᱱᱟ, ᱛᱟᱛᱮ ᱮᱸᱰᱮᱠᱷᱟᱱ ᱟᱵᱚ ᱥᱩᱢᱩᱝ ᱥᱟᱱᱛᱟᱲ ᱫᱚ ᱵᱟᱝᱟ, ᱮᱴᱟᱜ ᱮᱴᱟᱜ ᱠᱚᱦᱚᱸ ᱠᱚ ᱵᱩᱡᱷᱟᱹᱣᱟ ᱡᱮ ᱱᱩᱠᱩᱣᱟᱜ ᱞᱮᱝᱜᱩᱭᱮᱡᱽ ᱮᱵᱚᱝ ᱱᱩᱠᱩᱣᱟᱜ ᱞᱤᱴᱟᱨᱮᱪᱟᱨ ᱦᱚᱸ ᱱᱤᱛᱚᱜ ᱣᱟᱨᱞᱰ ᱨᱮ ᱪᱟᱨᱪᱟ ᱪᱟᱞᱟᱜ ᱠᱟᱱᱟ᱾ ᱚᱱᱟ ᱠᱷᱟᱹᱛᱤᱨ ᱱᱩᱱᱟᱹᱜ ᱢᱟᱨᱟᱝ ᱢᱤᱫᱴᱟᱝ ᱤᱱᱴᱟᱨᱱᱮᱥᱱᱟᱞ ᱯᱨᱳᱜᱨᱟᱢ ᱠᱚ ᱥᱟᱯᱲᱟᱣ ᱫᱟᱲᱮ ᱠᱟᱣᱫᱟ᱾ ᱟᱹᱰᱤ ᱱᱟᱯᱟᱭ᱾ ᱟᱨ ᱱᱚᱜᱼᱚᱭ ᱟᱢ ᱥᱮᱨᱮᱧ ᱦᱚᱸ ᱫᱚᱢᱮᱢ ᱥᱮᱨᱮᱧ ᱛᱟᱵᱚᱱᱟ, ᱛᱚ ᱱᱚᱜᱼᱚᱭ ᱟᱢ ᱢᱟᱱᱮ ᱱᱩᱱᱟᱹᱜ ᱮᱢ ᱨᱩᱥᱤᱠᱟ, ᱚᱱᱟ ᱫᱚ ᱢᱟᱱᱮ ᱯᱟᱹᱦᱤᱞ ᱠᱷᱚᱱ, ᱢᱟᱱᱮ ᱜᱤᱫᱽᱨᱟᱹ ᱠᱷᱚᱱ ᱜᱮ ᱚᱱᱠᱟ ᱟᱢᱟᱜ ᱢᱟᱭᱟᱝ ᱨᱮᱜᱮ ᱢᱮᱱᱟᱜᱼᱟ ᱥᱮ ᱪᱮᱫ ᱞᱮᱠᱟ? ᱥᱮ ᱠᱟᱹᱴᱤᱡ ᱞᱟᱹᱴᱩ ᱠᱟᱛᱮᱢ, ᱢᱟᱱᱮ ᱚᱱᱟ ᱨᱟᱹᱥᱠᱟᱹ ᱫᱚ ᱟᱢ ᱚᱱᱛᱚᱨ ᱡᱤᱣᱤ ᱨᱮ ᱵᱷᱮᱫᱟ ᱟᱫ ᱢᱮᱭᱟ? ᱦᱮᱸ, ᱥᱮᱨᱮᱧ ᱫᱚ ᱵᱟᱠᱚ ᱞᱟᱹᱭᱟ, ᱪᱮᱫ ᱦᱚᱸ ᱜᱟᱱᱚᱜᱼᱟ, ᱦᱟᱨᱟ ᱠᱟᱛᱮ ᱪᱮᱫ ᱦᱚᱸ ᱜᱟᱱᱚᱜᱼᱟ᱾ ᱛᱚᱵᱮ ᱤᱧ ᱫᱩᱧ ᱢᱚᱱᱮᱭᱟ ᱯᱟᱞᱮᱫ ᱤᱧ ᱴᱷᱮᱱ ᱫᱚ ᱢᱟᱭᱟᱝ ᱥᱟᱞᱟᱜ ᱜᱮ ᱡᱚᱲᱟᱣ ᱢᱮᱱᱟᱜᱼᱟ᱾ ᱡᱚᱲᱟᱣ ᱢᱮᱱᱟᱜᱼᱟ᱾ ᱦᱮᱸ, ᱜᱚᱲᱚᱢ ᱦᱟᱲᱟᱢ, ᱜᱚᱲᱚᱢ ᱵᱩᱰᱷᱤ ᱟᱹᱰᱤ ᱨᱩᱥᱤᱠᱟ ᱠᱤᱱ ᱛᱟᱦᱮᱸ ᱠᱟᱱᱟ᱾ ᱛᱚ ᱩᱱᱠᱤᱱ ᱡᱚᱠᱷᱚᱱ ᱜᱤᱫᱽᱨᱟᱹᱧ ᱛᱟᱦᱮᱸ ᱠᱟᱱᱟ, ᱩᱱᱠᱤᱱ ᱥᱟᱞᱟᱜ ᱜᱤᱧ ᱡᱟᱹᱯᱤᱫ ᱛᱟᱦᱮᱸᱜᱼᱟ᱾ ᱚᱱᱮ ᱡᱮ ᱧᱤᱫᱟᱹ ᱠᱤᱱ ᱵᱤᱱᱛᱤᱭᱟᱠᱤᱱ, ᱠᱩᱫᱩᱢᱟᱠᱤᱱ, ᱠᱟᱹᱦᱱᱤ ᱠᱤᱱ ᱞᱟᱹᱭᱟᱹᱧᱟ, ᱥᱟᱶᱛᱮ ᱥᱮᱨᱮᱧ᱾ ᱩᱱ ᱠᱷᱚᱱᱟᱜ ᱜᱮ ᱤᱧ ᱥᱮᱬᱟ ᱫᱚᱧ ᱮᱦᱚᱵ ᱟᱠᱟᱫᱟ᱾ ᱟᱪᱪᱷᱟ᱾ ᱛᱟᱨᱯᱚᱨ ᱟᱫᱚ ᱦᱟᱨᱟ ᱠᱟᱛᱮᱫ ᱢᱟ ᱵᱩᱡᱷᱟᱹᱣ ᱤᱧ ᱥᱮᱬᱟ ᱠᱮᱫᱟ, ᱟᱨᱦᱚᱸ ᱡᱟᱹᱥᱛᱤ ᱠᱟᱭᱛᱮ ᱪᱮᱫ ᱠᱟᱱᱟ, ᱪᱮᱫᱟᱜ ᱠᱚ ᱥᱮᱨᱮᱧᱟ, ᱚᱱᱟ ᱨᱮᱱᱟᱜ ᱢᱟᱱᱮ ᱠᱚᱧ ᱵᱩᱡᱷᱟᱹᱣ ᱠᱮᱫᱟ᱾ ᱚᱱᱟ ᱞᱮᱠᱟᱛᱮ ᱦᱟᱨᱟ ᱠᱟᱛᱮᱫ ᱫᱚ ᱟᱨᱦᱚᱸ ᱡᱟᱹᱥᱛᱤ ᱧᱚᱜ᱾ ᱟᱨ ᱵᱟᱵᱟ ᱟᱨ ᱟᱭᱳ ᱦᱚᱸ ᱨᱩᱥᱤᱠᱟ ᱜᱮ ᱠᱟᱱᱟ ᱠᱤᱱ, ᱩᱱᱠᱤᱱ᱾ ᱟᱨ ᱟᱢ ᱚᱠᱟ ᱞᱮᱠᱟᱱᱟᱜ ᱥᱮᱨᱮᱧ ᱵᱮᱥᱤᱢ ᱠᱩᱥᱤᱭᱟᱜᱼᱟ? ᱦᱮᱸ, ᱥᱮᱨᱮᱧ ᱫᱚ ᱥᱟᱱᱟᱢ ᱞᱮᱠᱟᱱᱟᱜ ᱥᱮᱨᱮᱧ ᱜᱤᱧ ᱠᱩᱥᱤᱭᱟᱜᱼᱟ, ᱛᱚᱵᱮ ᱱᱤᱛᱚᱜ ᱟᱜ ᱚᱠᱛᱚ ᱨᱮ ᱡᱟᱹᱥᱛᱤ ᱠᱟᱭᱛᱮ ᱤᱧ ᱥᱮᱨᱮᱧ ᱤᱧ ᱟᱯᱱᱟᱨᱮᱜᱼᱟ᱾ ᱮᱵᱚᱝ ᱱᱚᱣᱟ ᱜᱮ ᱫᱤᱥᱚᱢ ᱦᱚᱲᱤᱧ ᱢᱮᱛᱟ ᱠᱚᱣᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱨᱮ ᱡᱟᱦᱟᱸ ᱡᱟᱱᱟᱢ ᱠᱷᱚᱱ ᱜᱩᱡᱩᱜ ᱫᱷᱟᱹᱨᱤᱡ ᱞᱟᱹᱠᱛᱤ ᱞᱮᱠᱟᱱᱟᱜ ᱡᱟᱦᱟᱸ ᱥᱮᱨᱮᱧ ᱢᱮᱱᱟᱜ ᱛᱟᱵᱚᱱᱟ, ᱚᱱᱟ ᱠᱚ ᱟᱫᱚᱜ ᱠᱟᱱ ᱛᱟᱵᱚᱱᱟ᱾ ᱚᱱᱟ ᱠᱚ ᱵᱟᱧᱪᱟᱣ ᱫᱚᱦᱚ ᱞᱟᱹᱜᱤᱫ ᱟᱵᱚ ᱡᱟᱹᱥᱛᱤ ᱠᱟᱭᱛᱮ ᱱᱤᱛᱚᱜ ᱚᱱᱟ ᱠᱚ ᱪᱟᱨᱪᱟᱣ ᱦᱩᱭᱩᱜ ᱛᱟᱵᱚᱱᱟ᱾ ᱮᱵᱚᱝ ᱦᱮᱸ, ᱮᱸᱰᱮᱠᱷᱟᱱ ᱟᱵᱚᱣᱟᱜ ᱫᱚ ᱥᱮᱨᱮᱧ ᱨᱮᱜᱮ ᱱᱟᱜᱟᱢ ᱩᱠᱩ ᱢᱮᱱᱟᱜᱼᱟ᱾ ᱟᱨ ᱟᱵᱚ ᱱᱟᱜᱟᱢ ᱵᱟᱰᱟᱭ ᱦᱩᱭᱩᱜ ᱠᱷᱟᱱ ᱟᱵᱚ ᱚᱱᱟ ᱥᱮᱨᱮᱧ ᱠᱚ ᱡᱟᱱᱟᱢ ᱠᱷᱚᱱᱟᱜ ᱜᱩᱡᱩᱜ ᱫᱷᱟᱹᱨᱤᱡ ᱨᱮᱭᱟᱜ ᱞᱟᱹᱠᱛᱤ ᱡᱟᱹᱱᱤᱡ ᱥᱮᱨᱮᱧ ᱠᱚ ᱟᱵᱚ ᱥᱮᱨᱮᱧ ᱦᱩᱭᱩᱜ ᱛᱟᱵᱚᱱᱟ᱾ ᱥᱮᱨᱮᱧ ᱦᱩᱭᱩᱜᱼᱟ᱾ ᱟᱨ ᱥᱟᱹᱨᱤᱜᱮ ᱟᱹᱰᱤ ᱢᱟᱱᱮ ᱫᱟᱢᱟᱱ ᱫᱟᱢᱟᱱ ᱠᱟᱛᱷᱟᱭ ᱞᱟᱹᱭ ᱠᱮᱫᱟ᱾ ᱟᱪᱪᱷᱟ, ᱱᱚᱣᱟ ᱚᱞ ᱵᱮᱞ ᱠᱚᱫᱚ ᱢᱟᱱᱮ ᱟᱢ ᱚᱞ ᱵᱮᱞ ᱠᱚᱦᱚᱸᱢ ᱮᱱᱛᱮᱢ ᱚᱞ ᱵᱮᱞ ᱵᱟᱲᱟ ᱟᱠᱟᱫ ᱜᱮᱭᱟ? ᱦᱮᱸ, ᱦᱮᱸ, ᱚᱞ ᱵᱮᱞ ᱠᱚᱫᱚ ᱯᱳᱭᱞᱳ ᱡᱚᱠᱷᱚᱱ ᱜᱮ ᱥᱮᱨᱮᱧ ᱤᱧ ᱮᱛᱚᱦᱚᱵ ᱠᱮᱫᱟ, ᱥᱮ ᱢᱟᱱᱮ ᱮᱢᱱᱤ ᱢᱟᱛᱚ ᱥᱮᱨᱮᱧ ᱦᱩᱭᱩᱜ ᱠᱟᱱ ᱜᱮᱭᱟ, ᱫᱚᱝ ᱮᱱᱮᱡ ᱟᱠᱷᱲᱟ ᱠᱚᱨᱮ, ᱞᱟᱜᱽᱬᱮ ᱮᱱᱮᱡ ᱟᱠᱷᱲᱟ ᱠᱚᱨᱮ, ᱡᱚᱠᱷᱚᱱ ᱜᱮ ᱱᱚᱝᱠᱟᱱᱟᱜ ᱯᱨᱳᱜᱨᱟᱢ ᱠᱚᱨᱮ ᱦᱚᱦᱚᱭᱟᱠᱚ ᱥᱮᱨᱮᱧ ᱞᱟᱹᱜᱤᱫ ᱛᱮ, ᱟᱫᱚ ᱩᱱᱫᱩᱧ ᱢᱚᱱᱮ ᱠᱮᱫᱟ, ᱵᱟᱝ, ᱤᱧ ᱦᱚᱸ ᱥᱮᱨᱮᱧ ᱤᱧ ᱚᱞᱟ᱾ ᱟᱫᱚ ᱥᱮᱨᱮᱧ ᱚᱞ ᱚᱞ ᱛᱮᱜᱮ ᱥᱟᱶᱦᱮᱫ ᱚᱞ ᱨᱮ ᱢᱤᱫᱴᱟᱝ ᱨᱟᱹᱥᱠᱟᱹ ᱛᱮᱭᱟᱨ ᱮᱱᱟ, ᱡᱟᱦᱟᱸ ᱫᱚ ᱚᱱᱚᱬᱦᱮᱧ ᱚᱞ ᱠᱮᱜᱼᱟ, ᱠᱟᱹᱦᱱᱤ ᱠᱚᱧ ᱚᱞᱮᱜᱼᱟ, ᱱᱤᱛᱚᱜ ᱫᱚ ᱵᱤᱵᱷᱤᱱᱱᱚ ᱯᱟᱛᱷᱟᱢ ᱠᱚᱨᱮ᱾ ᱯᱟᱛᱷᱟᱢ ᱠᱚᱨᱮᱢ ᱮᱢ ᱮᱫᱟ᱾ ᱮᱢ ᱫᱟᱹᱧ, ᱦᱮᱸ, ᱦᱮᱸ᱾ ᱟᱨ ᱥᱮᱨᱮᱧ ᱠᱚᱢ ᱥᱮᱨᱮᱧ ᱮᱫᱟ᱾ ᱦᱮᱸ, ᱦᱮᱸ᱾ ᱟᱨ ᱱᱤᱛᱚᱜ ᱱᱚᱜᱼᱚᱭ ᱟᱵᱚ ᱮᱱᱛᱮᱫ ᱡᱟᱦᱟᱸ ᱞᱟᱹᱭ ᱫᱟᱠᱚ ᱮᱱᱛᱮᱫ ᱥᱟᱹᱜᱩᱱ ᱱᱮᱥ ᱧᱤᱫᱟᱹ ᱚᱨᱠᱮᱥᱴᱨᱟ ᱨᱮ ᱱᱚᱜᱼᱚᱭ ᱥᱮᱨᱮᱧ ᱠᱚ ᱦᱩᱭᱩᱜ ᱠᱟᱱᱟ, ᱥᱮᱨᱮᱧ ᱫᱟᱠᱚ, ᱚᱠᱟ ᱞᱮᱠᱟ ᱢᱟᱹᱭ ᱵᱟᱹᱵᱩ ᱛᱟᱠᱚ ᱠᱚ ᱨᱟᱹᱥᱠᱟᱹᱭᱮᱫᱟ, ᱱᱚᱣᱟ ᱤᱫᱤ ᱠᱟᱛᱮ ᱠᱟᱹᱴᱤᱡ ᱵᱟᱨ ᱠᱟᱛᱷᱟ ᱞᱟᱹᱭ ᱢᱮ᱾ ᱦᱮᱸ᱾ ᱱᱟᱦᱟᱜ ᱜᱤᱫᱽᱨᱟᱹ ᱠᱚᱠᱚ ᱟᱸᱡᱚᱢ ᱛᱟᱵᱚᱱᱟ, ᱯᱟᱹᱴᱷᱩᱣᱟᱹ ᱜᱤᱫᱽᱨᱟᱹ ᱠᱚ ᱟᱨᱠᱤ᱾ ᱦᱮᱸ, ᱦᱮᱸ, ᱦᱮᱸ᱾ ᱱᱚᱜᱼᱚᱭ ᱡᱟᱦᱟᱸᱭ ᱠᱚ ᱱᱟᱦᱟᱜ ᱠᱚ ᱥᱮᱨᱮᱧᱮᱜᱼᱟ, ᱥᱮᱨᱮᱧ ᱫᱚ ᱥᱮᱨᱮᱧ ᱠᱟᱱ ᱜᱮᱭᱟ, ᱛᱚᱵᱮ ᱟᱵᱚᱣᱟᱜ ᱡᱟᱦᱟᱸ ᱚᱱᱚᱞ ᱜᱚᱞᱚᱱ ᱛᱮ ᱟᱵᱚᱣᱟᱜ ᱥᱮᱨᱮᱧ ᱜᱟᱵᱟᱱᱚᱜ ᱠᱟᱱᱟ, ᱯᱟᱞᱮᱱ ᱨᱟᱦᱟ ᱫᱚ ᱱᱟᱦᱟᱜ ᱟᱠᱟᱱ ᱨᱮᱦᱚᱸ, ᱚᱱᱟ ᱡᱩᱫᱤ ᱠᱟᱛᱷᱟ ᱠᱚ ᱱᱟᱯᱟᱭ ᱥᱟᱢᱴᱟᱣ ᱥᱟᱺᱦᱤᱡ, ᱥᱚᱜᱚᱲ ᱥᱟᱺᱦᱤᱡ ᱦᱩᱭ ᱠᱚᱜᱼᱟ, ᱛᱟᱦᱞᱮ ᱟᱸᱡᱚᱢ ᱡᱚᱝ ᱨᱮᱦᱚᱸ ᱱᱟᱯᱟᱭ ᱟᱹᱭᱠᱟᱹᱣ ᱠᱚᱜᱼᱟ᱾ ᱟᱨ ᱦᱮᱸ, ᱡᱩᱜᱽ ᱥᱟᱞᱟᱜ ᱛᱟᱞ ᱢᱤᱞᱟᱹᱣ ᱠᱟᱛᱮ ᱡᱷᱚᱛᱚ ᱞᱮᱠᱟᱱ ᱥᱮᱨᱮᱧ ᱜᱮ ᱞᱟᱹᱠᱛᱤ ᱠᱟᱱᱟ, ᱛᱚᱵᱮ ᱡᱟᱦᱟᱸᱭ ᱠᱚᱣᱟᱜ ᱥᱮᱨᱮᱧ ᱱᱤᱛᱚᱜ ᱴᱨᱮᱱᱰᱤᱝ ᱨᱮ ᱪᱟᱞᱟᱜ ᱠᱟᱱᱟ, ᱫᱚᱢᱮ ᱦᱚᱲ ᱠᱚ ᱟᱸᱡᱚᱢᱮᱜᱼᱟ ᱠᱚ, ᱜᱨᱚᱦᱚᱱᱮᱜᱼᱟ ᱠᱚ, ᱮᱠᱥᱮᱯᱴᱮᱜᱼᱟ ᱠᱚ, ᱩᱱᱠᱩ ᱥᱮᱨᱮᱧ ᱨᱩᱥᱤᱠᱟ, ᱜᱟᱭᱱᱟᱦᱟᱨᱤ ᱠᱚᱴᱷᱮᱱ ᱱᱚᱣᱟ ᱜᱮ ᱤᱧᱤᱧ ᱟᱨᱫᱟᱥᱚᱜᱼᱟ ᱡᱮ ᱟᱵᱚᱣᱟᱜ ᱡᱟᱦᱟᱸ ᱞᱟᱠᱪᱟᱨ ᱮᱱᱮᱡ ᱥᱮᱨᱮᱧ ᱢᱮᱱᱟᱜ ᱛᱟᱵᱚᱱᱟ, ᱚᱱᱟ ᱠᱚᱦᱚᱸ ᱡᱩᱫᱤ ᱩᱱᱠᱩ ᱠᱚ ᱥᱮᱨᱮᱧᱟ, ᱯᱟᱞᱮ ᱩᱱᱠᱩᱣᱟᱜ ᱟᱲᱟᱝ ᱛᱮ ᱢᱟᱹᱱᱢᱤ ᱫᱚ ᱟᱨᱦᱚᱸ ᱠᱚ ᱮᱠᱥᱮᱯᱴᱟ᱾ ᱮᱵᱚᱝ ᱱᱤᱛᱚᱜ ᱡᱟᱦᱟᱸ ᱜᱤᱫᱽᱨᱟᱹ ᱵᱚᱨᱛᱚᱢᱟᱱ ᱡᱩᱜᱽ ᱨᱮ ᱡᱟᱦᱟᱸ ᱱᱤᱛᱚᱜ ᱨᱮᱱ ᱡᱮᱱᱟᱨᱮᱥᱚᱱ ᱨᱮᱱ ᱵᱟᱹᱵᱩ ᱛᱟᱠᱚ, ᱢᱟᱹᱭ ᱛᱟᱠᱚ ᱵᱮᱥᱤ ᱱᱤᱛᱚᱜ ᱱᱟᱦᱟᱜ ᱥᱮᱨᱮᱧ ᱱᱚᱜᱼᱚᱭ ᱪᱷᱟᱯᱲᱤ ᱠᱚ ᱠᱚ ᱟᱯᱱᱟᱨᱮᱜᱼᱟ ᱠᱚ, ᱛᱚᱵᱮ ᱩᱱᱠᱩ ᱵᱟᱹᱵᱩ ᱦᱚᱸ ᱟᱵᱚ ᱵᱩᱡᱷᱟᱹᱣ ᱞᱮᱠᱚ ᱠᱷᱟᱱ ᱵᱚᱱ, ᱩᱱᱠᱩ ᱵᱤᱴᱤ ᱛᱟᱠᱚ ᱦᱚᱸ ᱡᱩᱫᱤ ᱵᱚᱱ ᱵᱩᱡᱷᱟᱹᱣ ᱞᱮᱠᱚ ᱠᱷᱟᱱ, ᱵᱩᱡᱷᱟᱹᱜ ᱜᱮᱭᱟ ᱠᱚ, ᱟᱵᱚᱨᱮᱱ ᱵᱮᱴᱟ ᱵᱤᱴᱤ ᱛᱟᱠᱚ ᱠᱟᱱ ᱜᱮᱭᱟ ᱠᱚ, ᱩᱱᱠᱩ ᱦᱚᱸ ᱟᱵᱚᱣᱟᱜ ᱚᱱᱟ ᱠᱷᱚᱱᱟᱜ ᱵᱟᱹᱲᱤᱡ ᱰᱟᱦᱟᱨ ᱠᱷᱚᱱᱟᱜ ᱱᱟᱯᱟᱭ ᱰᱟᱦᱟᱨ ᱯᱟᱞᱮ ᱵᱚᱱ ᱟᱹᱜᱩ ᱫᱟᱲᱮᱭᱟᱠᱚ᱾ ᱟᱹᱜᱩ ᱫᱟᱲᱮᱭᱟᱜᱼᱟ᱾ ᱟᱫᱚ ᱱᱚᱣᱟᱛᱮ ᱞᱟᱹᱭ ᱞᱮᱠᱷᱟᱱ ᱱᱚᱣᱟ ᱫᱚ ᱪᱮᱫ ᱞᱮᱠᱟ ᱠᱟᱛᱮ ᱵᱚᱱ ᱴᱮᱠᱟᱣ ᱫᱟᱨᱟᱢ ᱫᱟᱲᱮᱭᱟᱜᱼᱟ? ᱦᱮᱸ᱾ ᱛᱚ ᱱᱩᱠᱩ ᱥᱮᱨᱮᱧ ᱜᱟᱵᱟᱱᱤᱭᱟᱹ ᱠᱚ ᱥᱟᱶᱛᱮ ᱧᱤᱫᱟᱹ ᱚᱨᱠᱮᱥᱴᱨᱟ ᱦᱩᱭᱩᱜ ᱠᱟᱱᱟ᱾ ᱤᱧ ᱫᱩᱧ ᱢᱚᱱᱮᱭᱟ ᱧᱤᱫᱟᱹ ᱚᱨᱠᱮᱥᱴᱨᱟ ᱫᱚ ᱵᱟᱹᱲᱤᱡ ᱜᱮᱭᱟ, ᱪᱮᱫᱟᱜ ᱥᱮ ᱥᱟᱥᱛᱷᱮᱨ ᱯᱚᱠᱠᱷᱮ ᱦᱚᱸ ᱠᱷᱚᱛᱤᱠᱟᱨᱚᱠ ᱠᱟᱱᱟ ᱧᱤᱫᱟᱹ ᱵᱮᱸᱜᱮᱫ ᱫᱚ᱾ ᱧᱤᱫᱟᱹ ᱵᱮᱸᱜᱮᱫ᱾ ᱦᱮᱸ, ᱟᱵᱚ ᱯᱨᱳᱜᱨᱟᱢ ᱦᱩᱭᱩᱜ ᱢᱟ, ᱛᱚᱵᱮ ᱱᱚᱜᱼᱚᱭ ᱥᱚᱱᱫᱷᱟᱠᱟᱞᱤᱱ ᱯᱨᱳᱜᱨᱟᱢ ᱡᱟᱦᱟᱸ ᱠᱚ ᱢᱮᱱᱮᱜᱼᱟ, 4ᱴᱟ ᱛᱟᱨᱟᱥᱤᱧ ᱠᱷᱚᱱᱟᱜ ᱮᱦᱚᱵ ᱮᱱᱟ, 8ᱴᱟ ᱛᱮᱜᱮ ᱢᱩᱪᱟᱹᱫ ᱮᱱᱟ᱾ ᱮᱸᱰᱮᱠᱷᱟᱱ ᱪᱤᱠᱟᱹᱜ ᱠᱟᱱᱟ, ᱫᱚᱥᱟᱨ ᱫᱤᱱ ᱨᱮᱱᱟᱜ ᱠᱟᱹᱢᱤ, ᱡᱟᱦᱟᱸᱭ ᱚᱯᱷᱤᱥᱮ ᱪᱟᱞᱟᱜᱼᱟ, ᱥᱠᱩᱞᱮ ᱪᱟᱞᱟᱜᱼᱟ, ᱜᱤᱫᱽᱨᱟᱹ ᱠᱚ ᱥᱠᱩᱞ ᱦᱚᱸ ᱵᱟᱝ ᱠᱟᱹᱢᱟᱹᱭᱚᱜ ᱛᱟᱠᱚᱣᱟ, ᱮᱵᱚᱝ ᱡᱟᱦᱟᱸᱭ ᱪᱟᱹᱠᱨᱤ ᱡᱤᱵᱤ ᱠᱟᱱᱟ, ᱚᱯᱷᱤᱥ ᱠᱚᱦᱚᱸ ᱵᱟᱝ ᱠᱟᱹᱢᱟᱹᱭᱚᱜ ᱛᱟᱠᱚᱣᱟ, ᱡᱟᱹᱯᱤᱫ ᱨᱮᱱᱟᱜ ᱦᱚᱸ ᱟᱵᱚ ᱯᱷᱤᱡᱤᱠᱮᱞᱤ ᱴᱷᱤᱠ ᱛᱟᱦᱮᱱ ᱛᱟᱵᱚᱱᱟ᱾ ᱛᱟᱦᱚᱞᱮ ᱚᱱᱠᱟᱱᱟᱜ ᱯᱨᱳᱜᱨᱟᱢ ᱵᱚᱱ ᱥᱟᱯᱲᱟᱣ ᱢᱟ, ᱡᱟᱦᱟᱸ ᱫᱚ ᱧᱤᱫᱟᱹ ᱵᱟᱝ ᱠᱟᱛᱮ, ᱢᱟᱱᱮ ᱧᱤᱫᱟᱹ ᱵᱟᱝ ᱠᱟᱛᱮ ᱥᱤᱧ ᱵᱮᱲᱟ ᱨᱮᱱᱟᱜ ᱠᱟᱹᱢᱤ ᱦᱚᱸ ᱟᱞᱚ ᱠᱷᱚᱛᱤᱜ ᱢᱟ, ᱚᱱᱮ ᱠᱟᱹᱢᱤ ᱢᱩᱪᱟᱹᱫ ᱠᱟᱛᱮ ᱡᱟᱦᱟᱸ ᱡᱤᱨᱟᱹᱣ ᱚᱠᱛᱚ ᱠᱟᱱᱟ, ᱩᱱ ᱞᱮᱠᱟ ᱯᱨᱳᱜᱨᱟᱢ ᱵᱚᱱ ᱥᱟᱯᱲᱟᱣ ᱢᱟ᱾ ᱮᱸᱰᱮᱠᱷᱟᱱ ᱯᱟᱞᱮᱱ ᱟᱵᱚᱣᱟᱜ ᱮᱱᱮᱡ ᱥᱮᱨᱮᱧ ᱦᱚᱸ ᱵᱟᱧᱪᱟᱣ ᱛᱟᱦᱮᱱᱟ, ᱮᱵᱚᱝ ᱩᱱ ᱫᱚ ᱥᱤᱧ ᱢᱟᱨᱥᱟᱞ ᱫᱚ ᱜᱤᱫᱽᱨᱟᱹ ᱵᱟᱹᱲᱤᱡ ᱰᱟᱦᱟᱨ ᱥᱮᱫ ᱩᱱᱟᱹᱜ ᱵᱟᱠᱚ ᱪᱟᱞᱟᱜᱼᱟ, ᱞᱟᱡᱟᱜ ᱟᱠᱚ ᱠᱟᱹᱴᱤᱡ᱾ ᱦᱳᱭ, ᱟᱫᱚ ᱧᱤᱫᱟᱹ ᱫᱚ ᱱᱟᱜ ᱪᱮᱫ ᱞᱮᱠᱟᱭ ᱫᱟᱠᱚ? ᱧᱤᱫᱟᱹ ᱠᱚ ᱥᱮᱨᱮᱧ ᱮᱫᱟ᱾ ᱟᱫᱚ ᱱᱟᱜ ᱧᱤᱫᱟᱹ ᱫᱚ ᱵᱟᱝ ᱧᱮᱞ ᱟᱠᱟᱱᱟ ᱛᱚ᱾ ᱵᱟᱝ ᱧᱮᱞ ᱟᱠᱟᱱᱟ, ᱦᱮᱸ᱾ ᱮᱱᱮᱡ ᱠᱟᱱᱟ, ᱦᱮᱸ ᱥᱮ? ᱩᱱ ᱫᱚ ᱠᱷᱮᱭᱟᱞ ᱦᱚᱸ ᱵᱟᱝ ᱛᱟᱦᱮᱱᱟ᱾ ᱠᱷᱮᱭᱟᱞ ᱦᱚᱸ ᱵᱟᱝ ᱛᱟᱦᱮᱱᱟ᱾ ᱡᱟᱭᱦᱳᱠ, ᱟᱨ ᱱᱚᱰᱮ ᱧᱟᱯᱟᱢ ᱦᱩᱭᱱᱟ ᱥᱚᱨᱚᱱ ᱵᱟᱹᱵᱩ ᱥᱟᱞᱟᱜ, ᱟᱨ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱮᱫᱟ᱾ ᱧᱟᱯᱟᱢ ᱫᱚ ᱦᱩᱭᱩᱜ ᱜᱮᱭᱟ ᱟᱹᱰᱤ ᱡᱟᱭᱜᱟ ᱠᱚᱨᱮ ᱱᱚᱝᱠᱟ, ᱟᱫᱚ ᱱᱚᱝᱠᱟ ᱥᱚᱢᱚᱭ ᱠᱟᱛᱮ ᱱᱟᱜ ᱠᱩᱠᱞᱤ ᱠᱚ ᱵᱟᱝ ᱦᱩᱭ ᱟᱠᱟᱱᱟ ᱟᱨᱠᱤ᱾ ᱟᱹᱞᱤᱧ ᱫᱚ ᱩᱯᱨᱩᱢ ᱜᱮᱭᱟᱞᱤᱧ, ᱩᱯᱨᱩᱢ ᱫᱚ ᱵᱟᱹᱵᱩ ᱠᱟᱱᱟᱭ, ᱟᱨ ᱤᱧ ᱫᱚ ᱟᱡ ᱫᱟᱹᱭ ᱠᱟᱹᱱᱟᱹᱧ᱾ ᱟᱫᱚ ᱛᱮᱦᱮᱧ ᱱᱟᱜ ᱠᱷᱟᱱ ᱢᱤᱫ ᱠᱟᱹᱴᱤᱡ ᱥᱚᱢᱚᱭ ᱞᱤᱧ ᱧᱟᱢ ᱠᱟᱫᱟ, ᱟᱫᱚ ᱠᱟᱹᱴᱤᱡ ᱵᱟᱨ ᱠᱟᱛᱷᱟ ᱞᱤᱧ ᱨᱚᱲ ᱮᱫᱟ᱾ ᱟᱫᱚ ᱱᱚᱰᱮ ᱫᱚ ᱪᱮᱫ ᱤᱧ ᱥᱮᱨᱮᱧ ᱦᱚᱪᱚᱭᱮᱭᱟ? ᱟᱨ ᱫᱟᱹᱭ, ᱱᱤᱛᱚᱜ ᱫᱚ ᱵᱟᱹᱧ ᱥᱮᱨᱮᱧᱟ᱾ ᱦᱮᱸ, ᱛᱚᱵᱮ ᱟᱢᱟᱜ ᱱᱚᱣᱟ ᱨᱮᱜᱮ ᱦᱟᱸᱜ ᱤᱧ ᱥᱮᱨᱮᱧᱟᱹᱧ ᱦᱟᱸᱜ, ᱱᱩᱠᱩ ᱡᱟᱦᱟᱸᱭ ᱟᱛᱮᱱᱤᱭᱟᱹ ᱠᱚ, ᱟᱸᱡᱚᱢᱤᱭᱟᱹ ᱠᱚ, ᱧᱮᱧᱮᱞᱤᱭᱟᱹ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱠᱷᱟᱥ ᱠᱟᱛᱮ ᱦᱟᱸᱜ ᱤᱧ ᱢᱟᱱᱮ ᱥᱴᱮᱡ ᱨᱮ ᱦᱟᱸᱜ ᱥᱮᱨᱮᱧᱟ᱾ ᱥᱮᱨᱮᱧᱟᱹᱧ, ᱦᱮᱸ, ᱦᱮᱸ᱾ ᱛᱚ ᱚᱱᱟ ᱟᱨ ᱫᱤᱫᱤᱭᱟᱜ ᱱᱚᱣᱟ ᱪᱮᱱᱮᱞ ᱛᱮᱜᱮ ᱟᱯᱮ ᱦᱟᱸᱜ ᱯᱮ ᱧᱟᱢᱟ᱾ ᱟᱸᱡᱚᱢ ᱧᱟᱢᱟ᱾ ᱴᱷᱤᱠ ᱜᱮᱭᱟ, ᱟᱭᱢᱟ ᱥᱟᱨᱦᱟᱣ᱾ ᱟᱨ ᱥᱚᱨᱚᱱ ᱵᱟᱹᱵᱩ ᱥᱮᱨᱮᱧ ᱵᱚᱱ ᱟᱸᱡᱚᱢᱟ᱾ ᱟᱨ ᱪᱮᱫ ᱞᱮᱠᱟ ᱯᱮ ᱟᱸᱡᱚᱢᱮᱫ ᱛᱟᱭᱟ ᱥᱮᱨᱮᱧ, ᱚᱱᱟ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱞᱟᱹᱭ ᱛᱟᱵᱚᱱ ᱯᱮ ᱚᱠᱟ ᱞᱮᱠᱟᱭ ᱥᱮᱨᱮᱧ ᱠᱮᱫᱟ, ᱪᱮᱫ ᱞᱮᱠᱟ ᱯᱮ ᱠᱩᱥᱤᱭᱟᱜ ᱠᱟᱱᱟ᱾ ᱟᱯᱮᱭᱟᱜ ᱱᱚᱣᱟ ᱢᱤᱫ ᱵᱟᱨ ᱠᱟᱛᱷᱟ ᱜᱮ ᱤᱧᱟᱹᱜ ᱩᱫᱽᱜᱟᱹᱣ᱾ ᱦᱮᱸ, ᱱᱟᱯᱟᱭ ᱨᱮᱦᱚᱸ ᱵᱟᱹᱲᱤᱡ ᱨᱮᱦᱚᱸ ᱡᱟᱦᱟᱱᱟᱜ ᱜᱮ ᱟᱯᱮ ᱞᱟᱹᱭ ᱛᱟᱵᱚᱱ ᱯᱮ᱾ ᱟᱨ ᱥᱟᱶᱛᱮ ᱫᱤᱫᱤᱭᱟᱜ ᱪᱮᱱᱮᱞ ᱡᱟᱛᱮ ᱫᱤᱥᱚᱢ ᱦᱚᱲ ᱠᱚ ᱧᱟᱢ ᱢᱟ, ᱯᱟᱥᱱᱟᱜ ᱢᱟ, ᱪᱮᱫᱟᱜ ᱥᱮ ᱫᱤᱫᱤ ᱡᱟᱦᱟᱸ ᱠᱚᱭ ᱥᱟᱵ ᱨᱟᱠᱟᱵᱟᱭ, ᱚᱱᱟ ᱥᱟᱹᱨᱤᱜᱮ ᱟᱵᱚᱣᱟᱜ ᱞᱟᱠᱪᱟᱨ, ᱮᱱᱮᱡ ᱥᱮᱨᱮᱧ ᱪᱮᱛᱟᱱ ᱜᱮ ᱥᱟᱵ ᱨᱟᱠᱟᱵᱟᱭ᱾ ᱮᱵᱚᱝ ᱟᱵᱚᱣᱟᱜ ᱛᱟᱭᱚᱢ ᱫᱟᱨᱟᱢ ᱨᱮᱱ ᱡᱮᱱᱟᱨᱮᱥᱚᱱ ᱨᱮᱱ ᱮᱸᱰᱮᱠᱷᱟᱱ ᱩᱱᱠᱩ ᱜᱤᱫᱽᱨᱟᱹ ᱱᱚᱣᱟ ᱠᱚ ᱧᱟᱢᱟ ᱡᱮ ᱱᱚᱣᱟ ᱠᱚ ᱢᱮᱱᱟᱜ ᱛᱟᱞᱮᱭᱟ᱾ ᱪᱮᱫᱟᱜ ᱥᱮ ᱦᱚᱭᱛᱳ ᱱᱤᱛᱚᱜ ᱟᱵᱚ ᱵᱚᱱ ᱵᱟᱲᱟᱭᱟ, ᱱᱤᱛᱚᱜ ᱡᱩᱫᱤ ᱟᱵᱚ ᱴᱷᱮᱱ ᱜᱮ ᱛᱟᱦᱮᱱᱟ, ᱱᱚᱣᱟ ᱡᱩᱫᱤ ᱮᱱᱛᱮ ᱵᱟᱵᱚᱱ ᱯᱟᱥᱱᱟᱣ ᱦᱚᱴᱚ ᱫᱟᱲᱮᱭᱟᱜᱼᱟ, ᱛᱟᱦᱚᱞᱮ ᱚᱱᱟ ᱫᱚ ᱵᱟᱭᱨᱮ ᱜᱮ ᱛᱟᱦᱮᱱᱟ᱾ ᱦᱮᱸ, ᱮᱠᱫᱚᱢ᱾ ᱚᱱᱟᱛᱮ ᱡᱟᱛᱮ ᱢᱟᱱᱮ ᱟᱵᱚᱨᱮᱱ ᱜᱤᱫᱽᱨᱟᱹ ᱠᱚᱴᱷᱮᱱ ᱦᱚᱸ ᱱᱚᱣᱟ ᱪᱟᱞᱟᱜ ᱢᱟ, ᱥᱮᱠᱚ ᱧᱮᱞᱟᱠᱚ, ᱥᱮᱬᱟᱭᱟᱠᱚ᱾ ᱚᱱᱠᱟᱛᱮ ᱱᱩᱠᱩᱣᱟᱜ ᱦᱚᱸ ᱢᱟᱱᱮ ᱥᱤᱠᱷᱱᱟᱹᱛ ᱦᱩᱭᱩᱜᱼᱟ ᱥᱮ ᱢᱟᱱᱮ ᱠᱚ ᱥᱮᱬᱟᱭᱟ ᱡᱮ ᱟᱞᱮᱭᱟᱜ ᱥᱟᱶᱛᱟ ᱮᱱᱛᱮᱫ ᱞᱟᱠᱪᱟᱨ ᱮᱱᱮᱡ ᱥᱮᱨᱮᱧ ᱱᱚᱝᱠᱟ ᱢᱮᱱᱟᱜ ᱛᱟᱞᱮᱭᱟ᱾ ᱟᱨ ᱴᱷᱤᱠ ᱜᱮ ᱵᱟᱹᱵᱩ, ᱤᱧ ᱯᱟᱦᱴᱟ ᱠᱷᱚᱱᱟᱜ ᱟᱹᱰᱤ ᱟᱹᱰᱤ ᱢᱟᱱᱮ ᱥᱟᱨᱦᱟᱣ ᱤᱧ ᱪᱟᱞᱟᱢ ᱠᱟᱱᱟ᱾ ᱦᱮᱸ, ᱫᱟᱹᱭ, ᱟᱢ ᱦᱚᱸ᱾ ᱮᱠᱫᱚᱢ, ᱮᱠᱫᱚᱢ, ᱴᱷᱤᱠ ᱜᱮᱭᱟ᱾ ᱴᱷᱤᱠ ᱜᱮᱭᱟ᱾ ᱦᱮᱸ, ᱢᱟ ᱛᱚᱵᱮ, ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱯᱟᱹᱨᱥᱤ ᱫᱩᱞᱟᱹᱲᱤᱭᱟᱹ, ᱥᱟᱱᱟᱢ ᱥᱟᱶᱦᱮᱫ ᱫᱩᱞᱟᱹᱲᱤᱭᱟᱹ, ᱥᱟᱶᱛᱮ ᱢᱟᱹᱱᱟᱱ ᱯᱮᱲᱟ ᱠᱚ, ᱥᱟᱱᱟᱢ ᱠᱚᱜᱮ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱢᱤᱫᱴᱟᱝ ᱥᱚᱨᱦᱟᱭ ᱥᱮᱨᱮᱧ ᱞᱮ ᱟᱹᱲᱛᱤ ᱟᱸᱡᱚᱢ ᱟᱵᱚᱱ ᱠᱟᱱᱟ᱾ ᱟᱹᱰᱤ ᱴᱟᱴᱠᱟ ᱜᱮ ᱱᱟᱦᱟᱜ ᱥᱮᱨᱮᱧ ᱞᱟᱹᱜᱤᱫ ᱠᱚ ᱱᱮᱦᱚᱨ ᱠᱮᱜᱼᱟ, ᱟᱫᱚ ᱚᱱᱟ ᱠᱷᱟᱹᱛᱤᱨ ᱚᱱᱠᱟ ᱫᱚ ᱵᱟᱝ ᱥᱟᱯᱲᱟᱣ ᱦᱮᱡ ᱦᱩᱭ ᱠᱟᱱᱟ᱾ ᱟᱨ ᱱᱤᱛᱚᱜ ᱦᱚᱸ ᱚᱱᱠᱟ ᱥᱟᱯᱲᱟᱣ ᱨᱮᱫᱚ ᱵᱟᱝ ᱛᱟᱦᱮᱸ ᱦᱩᱭ ᱞᱮᱱᱟ᱾ ᱚᱱᱟ ᱠᱷᱟᱹᱛᱤᱨ ᱡᱟᱦᱟᱸ ᱞᱮᱠᱟ ᱦᱩᱭᱩᱜ ᱠᱟᱱᱟ ᱦᱟᱸᱜ, ᱥᱟᱱᱟᱢ ᱠᱚᱴᱷᱮᱱ ᱜᱮ ᱚᱱᱟ ᱵᱩᱜᱤ ᱵᱟᱹᱲᱤᱡ ᱧᱮᱞ ᱠᱟᱛᱮ ᱤᱠᱟᱹ ᱠᱟᱹᱧ ᱠᱟᱱᱟ᱾ ᱨᱮᱞ ᱜᱟᱹᱰᱤ, ᱢᱚᱴᱚᱨ ᱜᱟᱹᱰᱤ, ᱵᱟᱱᱟᱢ ᱛᱮᱠᱚ ᱵᱩᱡᱷᱟᱹᱭ ᱠᱮᱫ, ᱨᱮᱞ ᱜᱟᱹᱰᱤ, ᱢᱚᱴᱚᱨ ᱜᱟᱹᱰᱤ, ᱛᱤᱨᱭᱳ ᱛᱮᱠᱚ ᱵᱩᱡᱷᱟᱹᱭ ᱠᱮᱫ᱾ ᱱᱚᱣᱟ ᱛᱤᱨᱭᱳ, ᱱᱚᱣᱟ ᱵᱟᱱᱟᱢ ᱚᱠᱟ ᱪᱟᱞᱟᱜᱼᱟ? ᱵᱟᱱᱟᱢ ᱛᱮᱠᱚ ᱵᱩᱡᱷᱟᱹᱭ ᱠᱮᱫ, ᱱᱚᱣᱟ ᱛᱤᱨᱭᱳ, ᱱᱚᱣᱟ ᱵᱟᱱᱟᱢ ᱚᱠᱟ ᱪᱟᱞᱟᱜᱼᱟ? ᱨᱮᱞ ᱜᱟᱹᱰᱤ, ᱢᱚᱴᱚᱨ ᱜᱟᱹᱰᱤ, ᱛᱤᱨᱭᱳ ᱛᱮᱠᱚ ᱵᱩᱡᱷᱟᱹᱭ ᱠᱮᱫ᱾ ᱨᱮᱞ ᱜᱟᱹᱰᱤ, ᱢᱚᱴᱚᱨ ᱜᱟᱹᱰᱤ, ᱵᱟᱱᱟᱢ ᱛᱮᱠᱚ ᱵᱩᱡᱷᱟᱹᱭ ᱠᱮᱫ᱾ ᱱᱚᱣᱟ ᱛᱤᱨᱭᱳ, ᱱᱚᱣᱟ ᱵᱟᱱᱟᱢ ᱚᱠᱟ ᱪᱟᱞᱟᱜᱼᱟ? ᱛᱤᱨᱭᱳ ᱛᱮᱠᱚ ᱵᱩᱡᱷᱟᱹᱭ ᱠᱮᱫ᱾ ᱱᱚᱣᱟ ᱛᱤᱨᱭᱳ, ᱱᱚᱣᱟ ᱵᱟᱱᱟᱢ ᱚᱠᱟ ᱪᱟᱞᱟᱜᱼᱟ? ᱢᱮᱱᱟᱜᱼᱟ ᱜᱚ, ᱱᱚᱣᱟ ᱛᱤᱨᱭᱳ, ᱱᱚᱣᱟ ᱵᱟᱱᱟᱢ ᱚᱸᱰᱮ ᱪᱟᱞᱟᱜᱼᱟ᱾ ᱡᱟᱦᱟᱸ ᱡᱟᱦᱟᱸ ᱨᱟᱹᱥᱤ ᱟᱛᱳ ᱨᱩᱥᱤᱠᱟ ᱦᱚᱲ ᱢᱮᱱᱟᱜ ᱠᱚ, ᱡᱟᱦᱟᱸ ᱡᱟᱦᱟᱸ ᱨᱟᱹᱥᱤ ᱟᱛᱳ ᱨᱩᱥᱤᱠᱟ ᱦᱚᱲ ᱢᱮᱱᱟᱜ ᱠᱚ, ᱱᱚᱣᱟ ᱛᱤᱨᱭᱳ, ᱱᱚᱣᱟ ᱵᱟᱱᱟᱢ ᱚᱸᱰᱮ ᱪᱟᱞᱟᱜᱼᱟ᱾ ᱨᱩᱥᱤᱠᱟ ᱦᱚᱲ ᱢᱮᱱᱟᱜ ᱠᱚ, ᱱᱚᱣᱟ ᱛᱤᱨᱭᱳ, ᱱᱚᱣᱟ ᱵᱟᱱᱟᱢ ᱚᱸᱰᱮ ᱪᱟᱞᱟᱜᱼᱟ᱾ ᱨᱮᱞ ᱜᱟᱹᱰᱤ, ᱢᱚᱴᱚᱨ ᱜᱟᱹᱰᱤ, ᱛᱤᱨᱭᱳ ᱛᱮᱠᱚ ᱵᱩᱡᱷᱟᱹᱣ ᱠᱮᱫ᱾ ᱨᱮᱞ ᱜᱟᱹᱰᱤ, ᱢᱚᱴᱚᱨ ᱜᱟᱹᱰᱤ, ᱵᱟᱱᱟᱢ ᱛᱮᱠᱚ ᱵᱩᱡᱷᱟᱹᱣ ᱠᱮᱫ᱾ ᱱᱚᱣᱟ ᱛᱤᱨᱭᱳ, ᱱᱚᱣᱟ ᱵᱟᱱᱟᱢ ᱚᱠᱟ ᱪᱟᱞᱟᱜᱼᱟ? ᱵᱟᱱᱟᱢ ᱛᱮᱠᱚ ᱵᱩᱡᱷᱟᱹᱣ ᱠᱮᱫ᱾ ᱱᱚᱣᱟ ᱛᱤᱨᱭᱳ, ᱱᱚᱣᱟ ᱵᱟᱱᱟᱢ ᱚᱠᱟ ᱪᱟᱞᱟᱜᱼᱟ? ᱡᱟᱦᱟᱸ ᱡᱟᱦᱟᱸ ᱨᱟᱹᱥᱤ ᱟᱛᱳ ᱨᱩᱥᱤᱠᱟ ᱦᱚᱲ ᱢᱮᱱᱟᱜ ᱠᱚ, ᱡᱟᱦᱟᱸ ᱡᱟᱦᱟᱸ ᱨᱟᱹᱥᱤ ᱟᱛᱳ ᱨᱩᱥᱤᱠᱟ ᱦᱚᱲ ᱢᱮᱱᱟᱜ ᱠᱚ, ᱱᱚᱣᱟ ᱛᱤᱨᱭᱳ, ᱱᱚᱣᱟ ᱵᱟᱱᱟᱢ ᱚᱸᱰᱮ ᱪᱟᱞᱟᱜᱼᱟ᱾ ᱨᱩᱥᱤᱠᱟ ᱦᱚᱲ ᱢᱮᱱᱟᱜ ᱠᱚ, ᱱᱚᱣᱟ ᱛᱤᱨᱭᱳ, ᱱᱚᱣᱟ ᱵᱟᱱᱟᱢ ᱚᱸᱰᱮ ᱪᱟᱞᱟᱜᱼᱟ᱾ ᱨᱩᱥᱤᱠᱟ ᱦᱚᱲ ᱢᱮᱱᱟᱜ ᱠᱚ, ᱱᱚᱣᱟ ᱛᱤᱨᱭᱳ, ᱱᱚᱣᱟ ᱵᱟᱱᱟᱢ ᱚᱸᱰᱮ ᱪᱟᱞᱟᱜᱼᱟ᱾ ᱡᱚᱦᱟᱨ᱾